ᱟᱨ ᱥᱮᱴᱮᱨ ᱮᱱᱟ ᱯᱨᱟᱭᱤᱡᱽ ᱦᱚᱸ᱾ ᱟᱹᱞᱤᱧ ᱛᱮᱦᱮᱧ ᱜᱮᱞᱤᱧ ᱠᱚᱢᱯᱞᱤᱴ ᱮᱜᱼᱟ᱾ ᱳᱠᱮ, ᱜᱩᱰ ᱵᱟᱭ᱾ ᱢᱟ, ᱠᱤᱨᱤᱧ ᱵᱤᱱ ᱛᱟᱵᱚᱱ᱾ ᱛᱤᱱᱟᱹᱜ ᱛᱤᱱᱟᱹᱜ ᱫᱟᱢ ᱟᱠᱟᱫ ᱠᱩᱞᱤᱭᱮ ᱵᱤᱱ᱾ ᱱᱚᱣᱟ ᱫᱚ ᱥᱤᱢ ᱜᱷᱟᱹᱨᱤ᱾ ᱥᱤᱢ ᱜᱷᱟᱹᱨᱤ᱾ ᱱᱚᱣᱟ ᱫᱚ ᱦᱟᱺᱰᱤ ᱪᱟᱞᱟ᱾ ᱟᱨ ᱱᱟᱛᱮ ᱨᱮ ᱟᱠᱟ ᱟᱠᱟᱜᱼᱟ ᱡᱟᱹᱴᱤ, ᱦᱟᱺᱰᱤ ᱛᱟᱥᱮ ᱡᱟᱹᱴᱤ᱾ ᱯᱟᱨᱟᱡᱽ ᱡᱚᱢ ᱵᱟᱠᱷᱨᱟ ᱠᱟᱱᱟ᱾ ᱯᱟᱨᱟᱡᱽ ᱡᱚᱢ ᱵᱟᱠᱷᱨᱟ ᱜᱮ ᱟᱹᱜᱩᱣᱟᱵᱚᱱ ᱠᱟᱱ᱾ ᱪᱟᱞᱟ ᱠᱚ, ᱰᱷᱟᱹᱯᱱᱤ ᱠᱚ, ᱦᱟᱴᱟᱜ ᱠᱚ᱾ ᱪᱮᱫ ᱮᱢ ᱢᱮᱱᱟ? ᱱᱚᱣᱟ ᱛᱮᱫᱚ ᱵᱟᱡᱟᱣᱟ᱾ ᱯᱩᱨᱟᱹ ᱥᱩᱵᱤᱫᱷᱟ ᱛᱮ ᱮᱢᱚᱜᱼᱟ ᱛᱟᱵᱚᱱ ᱱᱩᱭ ᱫᱚ, ᱚᱲᱟᱜ ᱨᱮ ᱟᱹᱜᱩ ᱠᱟᱛᱮᱫ᱾ ᱪᱤᱠᱟᱹᱧ ᱰᱮᱢᱮᱡᱟ? ᱯᱩᱨᱟᱹ ᱤᱭᱩᱴᱩᱵᱽ ᱨᱮ᱾ ᱞᱟᱡᱟᱜ ᱠᱟᱱᱟᱭ ᱛᱟᱵᱚᱱ ᱱᱩᱭ ᱵᱮᱯᱟᱨᱤ᱾ ᱵᱟᱠᱷᱟᱱ ᱤᱧ ᱜᱮ ᱪᱮᱠ ᱛᱟᱢᱟᱹᱧ ᱦᱚᱲ ᱵᱟᱠᱷᱟᱱ ᱯᱩᱨᱟᱹ ᱜᱚᱨᱦᱟᱠ ᱠᱚᱫᱚ ᱠᱚᱱᱴᱟᱠᱴ ᱱᱚᱢᱵᱚᱨ ᱠᱚ ᱧᱟᱢ ᱠᱟᱜᱼᱟ ᱱᱟᱜ, ᱡᱟᱦᱟᱸᱭ ᱠᱚ ᱫᱚᱨᱠᱟᱨᱚᱜᱼᱟ ᱯᱷᱳᱱ ᱟᱠᱚ᱾ ᱦᱟᱯᱮ, ᱱᱮ ᱥᱟᱵ ᱞᱮᱢ ᱛᱟᱹᱞᱤᱧ᱾ ᱦᱳᱭ, ᱱᱩᱭ ᱠᱟᱹᱡ ᱤᱧ ᱢᱟ, ᱟᱢ ᱜᱷᱟᱹᱨᱤᱢ ᱦᱟᱛᱟᱣᱟ? ᱜᱷᱟᱹᱨᱤ? ᱥᱤᱢ᱾ ᱥᱤᱢ ᱛᱤᱧ ᱵᱟᱹᱱᱩᱜ ᱠᱚᱣᱟ, ᱦᱮᱸᱜᱟ ᱦᱚᱸ ᱡᱚᱛᱚᱧ ᱡᱚᱢ ᱪᱟᱵᱟ ᱠᱟᱜ ᱠᱚᱣᱟ ᱜᱷᱟᱹᱨᱤ ᱫᱚ᱾ ᱰᱤᱡᱮ ᱠᱷᱟᱲᱭᱟ ᱛᱟᱞᱮ ᱥᱮᱴᱮᱨ ᱮᱱᱟ, ᱱᱩᱭ ᱰᱤᱡᱮ ᱠᱷᱟᱲᱭᱟ᱾ ᱰᱤᱡᱮ ᱠᱷᱟᱲᱭᱟ? ᱦᱮᱸ᱾ ᱛᱟᱵᱚᱱᱟ ᱡᱚᱱᱚᱜ ᱟᱹᱜᱩ ᱠᱟᱱᱟ ᱯᱩᱨᱟᱹ ᱡᱷᱟᱹᱞ ᱡᱷᱟᱹᱞᱟᱜ᱾ ᱛᱤᱱᱟᱹᱜ ᱠᱟᱛᱮ? ᱱᱚᱰᱤᱭᱟ ᱡᱚᱱᱚᱜ᱾ 40 ᱴᱟᱠᱟ ᱯᱟᱞᱮ? 40 ᱴᱟᱠᱟ᱾ ᱦᱳᱭ᱾ ᱵᱤᱞᱟᱹᱛᱤ ᱜᱮ ᱧᱟᱢ ᱠᱮᱫᱟ᱾ ᱛᱤᱱᱟᱹᱜ ᱠᱟᱛᱮ? 40 ᱴᱟᱠᱟ ᱜᱮ᱾ 20 ᱴᱟᱠᱟᱢ ᱧᱟᱢᱟ ᱫᱩᱥᱮ? ᱵᱟᱹᱧ ᱧᱟᱢᱟ᱾ ᱫᱩᱥᱮ ᱤᱧ ᱯᱚᱭᱥᱟᱧ᱾ ᱡᱟᱣᱨᱟᱭ ᱢᱮ, ᱦᱮᱡ ᱠᱟᱛᱮᱧ ᱪᱟᱞᱟᱣ ᱟᱢᱟ ᱦᱟᱸᱰᱮ᱾ ᱟᱨ ᱯᱚᱭᱥᱟᱭ ᱮᱢᱟᱢᱟ᱾ ᱟᱡ 20 ᱴᱟᱠᱟ ᱛᱮᱫ ᱮᱢᱟᱢᱟ᱾ ᱪᱮᱫ ᱞᱮᱠᱟ? ᱟᱪᱪᱷᱟ, ᱢᱟ ᱞᱟᱹᱭ ᱢᱮ᱾ ᱦᱳᱭ ᱫᱚ᱾ ᱦᱮᱸ? ᱠᱤᱨᱟᱹᱭ ᱢᱮ, ᱜᱟᱞᱟᱝ ᱦᱚᱴᱚ ᱟᱢᱟᱹᱧ, ᱤᱱᱠᱟᱹ ᱜᱷᱩᱴᱠᱟᱹ 30 ᱴᱟᱠᱟ ᱠᱟᱛᱮ ᱵᱟᱡᱮ? ᱵᱟᱡᱮ ᱜᱚ? ᱦᱮᱸ? 30 ᱴᱟᱠᱟ ᱠᱟᱛᱮ᱾ ᱯᱩᱲᱤᱭᱟᱹ ᱞᱤᱧ ᱢᱮᱛᱟᱫ ᱵᱤᱱᱟ᱾ ᱚ, ᱯᱩᱲᱤᱭᱟᱹ, ᱢᱟ᱾ ᱫᱟᱢᱟ ᱠᱚ ᱟᱹᱜᱩᱭ ᱢᱮ, ᱦᱟᱯᱮ ᱢᱮ ᱫᱟᱢᱟ ᱪᱮᱫᱟᱭ? ᱩᱱᱟᱹᱜ ᱛᱟᱡᱟ ᱫᱚ ᱵᱟᱭ ᱡᱚᱢᱟ᱾ ᱪᱮᱠᱟ? ᱱᱚᱣᱟ ᱠᱚ ᱤᱭᱟᱹ ᱜᱮᱭᱟ᱾ ᱦᱮᱸ, ᱩᱱᱤ ᱡᱚ ᱦᱚᱪᱚᱭ ᱥᱮ᱾ ᱫᱟᱫᱟ, ᱮᱲᱮ ᱟᱥᱟ᱾ ᱟᱢ ᱢᱤᱫᱴᱟᱝ? ᱩᱱᱤ ᱜᱮ ᱢᱮᱱᱮᱫᱼᱟᱭ, ᱡᱚ ᱦᱚᱪᱚᱭ ᱠᱚ ᱢᱮᱱᱮᱫᱼᱟ᱾ ᱚᱱᱟ ᱫᱚ ᱜᱟᱱᱚᱜ ᱠᱟᱱ ᱜᱮᱭᱟ᱾ ᱜᱟᱱᱚᱜ ᱠᱟᱱᱟ, ᱜᱟᱱᱚᱜ ᱠᱟᱱᱟ, ᱚᱸᱰᱮ ᱥᱚᱨᱠᱟᱨ ᱨᱮᱱᱟᱜ᱾ ᱱᱚᱣᱟ ᱡᱚᱱᱚᱜ ᱫᱚ ᱵᱟᱭ ᱜᱟᱱᱚᱜ ᱠᱟᱱ ᱜᱮᱭᱟ, ᱤᱧᱟᱹᱜ ᱫᱚ᱾ ᱵᱟᱭ ᱜᱟᱱᱚᱜ ᱠᱟᱱᱟ᱾ ᱮ, ᱱᱚᱣᱟ ᱠᱚ ᱞᱮᱵᱮᱨ ᱞᱮᱵᱮᱨ ᱜᱮᱭᱟ, ᱵᱤᱞᱤ ᱞᱮᱠᱟ᱾ ᱟᱫᱚ ᱠᱩᱪᱤᱭᱟᱜ ᱠᱟᱱᱟ᱾ ᱚᱱᱟ ᱠᱟᱛᱷᱟ, ᱱᱚᱣᱟ ᱜᱮ ᱡᱷᱟᱹᱞᱟ᱾ ᱚᱫᱟ ᱫᱷᱟᱨᱟ ᱜᱮᱭᱟ, ᱵᱮᱨᱮᱞ ᱜᱮᱭᱟ᱾ ᱚᱫᱟ ᱫᱚ ᱵᱟᱝᱟ, ᱥᱟᱨᱞᱟ ᱠᱟᱱᱟ ᱪᱮ, ᱠᱷᱟᱹᱧᱪᱤ ᱨᱮ᱾ ᱮ ᱵᱟ, ᱜᱟᱹᱰᱤ ᱦᱤᱡᱩᱜ ᱠᱟᱱᱟ, ᱜᱟᱹᱰᱤ᱾ ᱜᱟᱹᱰᱤ ᱵᱟᱝ? ᱦᱤᱡᱩᱜ ᱢᱮ, ᱦᱤᱡᱩᱜ ᱢᱮ᱾ ᱮ ᱵᱟᱵᱟ, ᱜᱟᱹᱰᱤ᱾ ᱯᱟᱹᱭᱠᱟᱹᱨᱤ ᱠᱚ ᱢᱮᱱᱟᱜᱼᱟ, ᱱᱚᱣᱟ ᱛᱚᱢ ᱤᱭᱟᱹ ᱞᱮᱡᱮᱨ ᱯᱷᱮᱡᱮᱨ ᱜᱮᱭᱟ, ᱱᱚᱣᱟ ᱫᱚ ᱵᱟᱹᱧ ᱦᱟᱛᱟᱣᱟ᱾ ᱦᱟᱱᱛᱮ, ᱦᱟᱱᱛᱮ᱾ ᱛᱤᱱᱟᱹᱜ ᱠᱟᱛᱮᱢ ᱮᱢᱟ ᱞᱮᱭᱟ? ᱤᱱᱟᱹ ᱠᱷᱟᱱ ᱤᱧ ᱦᱟᱛᱟᱣᱟ᱾ 40 ᱴᱟᱠᱟ ᱴᱷᱟᱹᱣᱠᱟᱹ᱾ ᱦᱮᱸ? ᱵᱟᱝ ᱠᱚ ᱵᱩᱡᱷᱟᱹᱣᱟ ᱩᱱᱠᱩ᱾ ᱱᱚᱣᱟ ᱨᱮᱫᱚ ᱫᱚᱨᱫᱟᱢ᱾ ᱱᱩᱠᱤᱱ ᱯᱟᱹᱲᱣᱟᱹ ᱢᱤᱥᱛᱨᱤ ᱛᱟᱞᱮ ᱱᱚᱰᱮ ᱟᱨᱴᱤᱥᱴ᱾ ᱢᱤᱫ ᱦᱟᱴ ᱦᱩᱭᱱᱟ, ᱟᱹᱣᱨᱤ ᱠᱚ ᱦᱩᱭ ᱫᱟᱲᱮᱭᱟᱜ ᱜᱮᱭᱟ᱾ ᱧᱮᱞ ᱠᱤᱱ ᱧᱚᱜ ᱠᱤᱱ ᱢᱟ ᱛᱟᱵᱚᱱ ᱱᱩᱠᱤᱱ᱾ ᱟᱨ ᱥᱮᱴᱮᱨ ᱮᱱᱟ ᱯᱨᱟᱭᱤᱡᱽ ᱦᱚᱸ᱾ ᱟᱹᱞᱤᱧ ᱛᱮᱦᱮᱧ ᱜᱮᱞᱤᱧ ᱠᱚᱢᱯᱞᱤᱴ ᱮᱜᱼᱟ᱾ ᱳᱠᱮ, ᱜᱩᱰ ᱵᱟᱭ᱾ ᱧᱮᱞᱮᱫ ᱠᱤᱱᱟ ᱱᱟᱜ ᱵᱚ ᱜᱟᱯᱟ᱾ ᱥᱟᱹᱨᱤ ᱪᱮ ᱠᱷᱟᱹᱞᱤ ᱠᱤᱱ ᱢᱮᱱᱮᱜᱼᱟ? ᱟᱨ ᱢᱤᱫᱴᱟᱝ ᱦᱟᱹᱱᱤ ᱦᱟᱱᱛᱮ ᱨᱮ ᱪᱷᱩᱴᱟᱹᱣ ᱠᱟᱱᱟ ᱛᱟᱵᱚᱱ᱾ ᱱᱩᱠᱩ ᱮᱱᱮᱡ ᱢᱟᱠᱤᱱ᱾ ᱤᱧᱟᱹᱜ ᱢᱮᱫ ᱦᱚᱸ ᱩᱱᱟᱹᱜ ᱫᱚ ᱵᱟᱭ ᱥᱮᱬᱟᱜᱼᱟ ᱯᱟᱞᱮ᱾ ᱮᱱᱮᱡ ᱠᱚᱫᱚ ᱠᱤᱱ ᱵᱮᱱᱟᱣ ᱠᱟᱜᱼᱟ, ᱨᱩ, ᱵᱤᱱᱟᱹ ᱨᱩ ᱛᱮᱠᱚ ᱮᱱᱮᱡ ᱠᱟᱱᱟ, ᱧᱮᱞ ᱠᱚᱯᱮ ᱛᱟᱵᱚᱱ᱾ ᱨᱩ ᱠᱟᱱ ᱠᱚ ᱮᱱᱮᱡ ᱠᱚᱫᱚ ᱟᱹᱣᱨᱤ ᱠᱚ᱾ ᱢᱟᱲᱟᱝ ᱠᱤᱱ ᱮᱱᱮᱡ ᱦᱚᱪᱚᱭᱮᱫ ᱠᱚᱣᱟ, ᱛᱟᱨᱯᱚᱨᱮ ᱠᱤᱱ ᱨᱩ ᱦᱚᱪᱚᱭᱮᱫ ᱠᱚᱣᱟ᱾ ᱱᱚᱛᱮ ᱛᱟᱵᱚᱱ ᱦᱟᱸᱜ ᱪᱷᱩᱴᱟᱹᱣ ᱠᱟᱱᱟ᱾ ᱟᱨ ᱱᱚᱛᱮ ᱨᱮ ᱢᱮᱱᱟᱜᱼᱟ ᱮᱠ, ᱫᱩᱭ, ᱛᱤᱱᱴᱤ᱾ ᱟᱨ ᱱᱩᱠᱩ ᱱᱮᱛᱟᱨ ᱜᱤᱫᱽᱨᱟᱹ ᱦᱟᱸᱜ ᱠᱷᱮᱲᱚ, ᱪᱚᱠᱤ ᱠᱷᱮᱲᱚ᱾ ᱢᱤᱫᱴᱷᱮᱱ ᱦᱤᱡᱩᱜ ᱯᱮ, ᱢᱤᱫᱴᱷᱮᱱ ᱦᱤᱡᱩᱜ ᱯᱮ᱾ ᱞᱚᱜᱚᱱ᱾ ᱪᱚᱱᱫᱚᱱ᱾ ᱦᱤᱡᱩᱜ ᱢᱮ, ᱦᱤᱡᱩᱜ ᱢᱮ᱾ ᱤᱧ ᱠᱚᱴᱷᱟᱭ ᱠᱟᱱᱟ ᱛᱤᱨᱮ᱾ ᱢᱤᱫ ᱴᱷᱮᱱ ᱛᱤᱸᱜᱩ ᱞᱮᱱ ᱯᱮ, ᱢᱤᱫ ᱴᱷᱮᱱ ᱛᱤᱸᱜᱩ ᱞᱮᱱ ᱯᱮ᱾ ᱱᱮ, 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 ᱱᱮ᱾ ᱱᱮ, ᱠᱩᱞᱤ ᱠᱚᱢ᱾ ᱠᱩᱞᱤ ᱠᱚᱢ ᱟᱢ᱾ ᱟᱢ ᱠᱩᱞᱤ ᱠᱚᱢ᱾ ᱪᱮᱫ ᱮᱱᱮᱡ ᱯᱮ ᱮᱱᱮᱡ ᱠᱟᱱᱟ ᱱᱚᱣᱟ ᱫᱚ? ᱪᱚᱠᱤ᱾ ᱥᱠᱩᱞ ᱨᱮᱠᱚ ᱞᱟᱹᱭ ᱟᱯᱮ ᱠᱟᱱᱟ? ᱟᱨ ᱤᱭᱟᱹ ᱠᱟᱴᱟ ᱠᱚᱨᱮ ᱯᱮ ᱠᱷᱟᱵᱚᱲ ᱞᱮᱱᱠᱷᱟᱱ? ᱦᱟᱯᱟ ᱠᱚ ᱥᱟᱵ ᱟᱠᱟᱜᱼᱟ ᱟᱨ ᱚᱱᱟ ᱪᱚᱯᱚᱞ ᱨᱮᱭᱟᱜ ᱢᱤᱫᱴᱟᱝ ᱤᱭᱟᱹ ᱜᱩᱞᱟᱹᱭᱟ᱾ ᱦᱟᱱᱮ ᱢᱩ ᱠᱚᱨᱮ ᱜᱚᱴᱟᱢ ᱯᱩᱴᱩᱨ ᱟᱠᱟᱱᱟ᱾ ᱪᱚᱠᱤ ᱮᱱᱮᱡ ᱠᱟᱱᱟ᱾ ᱩᱱᱤ ᱫᱚᱠᱚ ᱯᱟᱦᱟᱨᱟᱜ ᱮᱫᱟ ᱛᱟᱦᱮᱱ, ᱧᱮᱞ ᱯᱮ ᱛᱚ, ᱢᱟᱱᱮ ᱢᱩ ᱨᱮ᱾ ᱪᱮᱫ ᱪᱤᱠᱟᱹ ᱞᱮᱱᱟ? ᱪᱮᱫ ᱠᱚ ᱥᱟᱢᱟᱜ ᱞᱟᱜ ᱢᱮᱭᱟ? ᱜᱩᱰᱤᱭᱟᱹ ᱛᱮ ᱯᱟᱞᱮᱱ, ᱦᱮᱸ ᱪᱮ? ᱜᱮᱫ ᱞᱮᱱᱟ ᱵᱞᱮᱰ᱾ ᱪᱮᱫ ᱫᱟᱹᱲᱦᱤᱭᱟᱢ ᱦᱚᱭᱚᱜ ᱠᱟᱱᱟ ᱛᱟᱦᱮᱱ? ᱦᱮᱸ? ᱦᱚᱭᱚᱜ ᱠᱟᱱ ᱛᱟᱦᱮᱱᱟ ᱯᱟᱞᱮ, ᱫᱮᱠᱷᱟ ᱠᱚᱭ ᱢᱟᱥᱮ ᱱᱚᱛᱮ᱾ ᱦᱮᱸ? ᱱᱚᱣᱟ ᱠᱚᱨᱮ ᱫᱚ ᱦᱟᱱᱮ ᱪᱤᱠᱟᱹᱜ ᱠᱟᱱᱟ ᱛᱟᱦᱮᱱ ᱞᱟᱹᱭ ᱢᱮ? ᱪᱮᱠᱟ ᱵᱟᱝᱟ? ᱫᱟᱹᱲᱤᱭᱟᱹᱭ ᱦᱚᱭᱚᱜ ᱠᱟᱱ ᱛᱟᱦᱮᱱ᱾ ᱟᱨ ᱟᱢ ᱫᱚ ᱚᱠᱟ ᱨᱤᱱᱤᱡ? ᱟᱢ ᱚᱠᱟ ᱨᱤᱱᱤᱡ ᱵᱟᱹᱵᱩ ᱠᱚᱲᱟ? ᱴᱩᱝᱨᱩ᱾ ᱴᱩᱝᱨᱩ? ᱧᱩᱛᱩᱢ ᱟᱢᱟ? ᱢᱟᱨᱥᱟᱞ ᱢᱟᱨᱰᱤ᱾ ᱢᱟᱨᱥᱟᱞ ᱢᱟᱨᱰᱤ᱾ ᱟᱢ ᱪᱤᱞᱤ ᱧᱩᱛᱩᱢ ᱟᱢᱟ? ᱪᱟᱸᱫᱟ ᱢᱩᱨᱢᱩ᱾ ᱟᱢ? ᱪᱤᱞᱤ? ᱢᱚᱴᱟ ᱢᱩᱨᱢᱩ᱾ ᱟᱢ ᱫᱚ? ᱯᱟᱛᱞᱟ? ᱥᱚᱢᱟᱭ ᱢᱩᱨᱢᱩ᱾ ᱦᱮᱸ? ᱥᱚᱢᱟᱭ ᱢᱩᱨᱢᱩ᱾ ᱥᱚᱢᱟᱭ ᱢᱩᱨᱢᱩ᱾ ᱟᱨ ᱢᱟᱨᱟᱝ ᱠᱟᱛᱮ ᱪᱮᱫ ᱮ ᱪᱤᱠᱟᱹᱭᱟ ᱱᱩᱭ ᱠᱩᱞᱤ ᱢᱮ᱾ ᱟᱢ ᱢᱟᱨᱟᱝ ᱠᱟᱛᱮ ᱪᱮᱫ ᱮᱢ ᱪᱤᱠᱟᱹᱭᱟ? ᱟᱨᱢᱤ ᱪᱟᱞᱟᱜ᱾ ᱦᱮᱸ? ᱟᱨᱢᱤ᱾ ᱟᱨᱢᱤ ᱟᱭ ᱛᱟᱵᱚᱱ ᱱᱩᱭ ᱫᱚ᱾ ᱟᱢ? ᱥᱤᱠᱩᱨᱤᱴᱤ᱾ ᱥᱤᱠᱩᱨᱤᱴᱤ ᱟᱭ ᱛᱟᱵᱚᱱ ᱱᱩᱭ᱾ ᱟᱢ? ᱤᱧ ᱵᱚᱞ᱾ ᱵᱚᱞ ᱮᱱᱮᱡ ᱛᱟᱵᱚᱱ᱾ ᱟᱢ ᱦᱳ ᱠᱚᱲᱟ ᱪᱮᱫ? ᱯᱩᱞᱤᱥ᱾ ᱯᱩᱞᱤᱥ, ᱦᱚᱸ᱾ ᱡᱟ ᱦᱳ, ᱟᱹᱰᱤ ᱟᱹᱰᱤ ᱥᱟᱨᱦᱟᱣ ᱛᱟᱵᱚᱱ, ᱦᱮᱸ᱾ ᱯᱩᱨᱟᱹ ᱞᱟᱜᱮ ᱨᱚᱦᱚ᱾ ᱟᱨ ᱚᱞᱚᱜ ᱦᱚᱸ ᱚᱱᱠᱟ ᱜᱮ ᱚᱞᱚᱜ ᱯᱮ᱾ ᱱᱚᱣᱟ ᱫᱚ ᱵᱟᱠᱚ ᱮᱱᱮᱡᱼᱟ᱾ ᱚᱠᱟ ᱠᱚ ᱥᱠᱩᱞ ᱨᱮᱠᱚ ᱪᱮᱫᱮᱫ ᱯᱮ, ᱚᱱᱟ ᱮᱱᱮᱡ ᱯᱮ᱾ ᱱᱚᱣᱟ ᱛᱮᱫᱚ ᱪᱟᱹᱠᱨᱤ ᱵᱟᱭ ᱧᱟᱢᱚᱜᱼᱟ᱾ ᱚᱠᱚᱭ? ᱡᱚᱛᱚ ᱦᱚᱲ, ᱦᱮᱸ? ᱟᱯᱮ ᱵᱷᱤᱛᱚᱨ ᱠᱷᱚᱱ ᱡᱚᱛᱚ ᱦᱚᱲ, ᱢᱤᱫ ᱦᱚᱲ ᱢᱤᱫ ᱦᱚᱲ ᱛᱮ 5 ᱜᱮ ᱯᱚᱨᱤᱠᱠᱷᱟ ᱰᱟᱠ ᱯᱮ᱾ ᱢᱟ ᱢᱚᱴᱟ ᱟᱢ ᱢᱟ᱾ 5, 5, 10, 5, 15, 5, 5, 25, 5, 30, 35, 5, 38, 5, 9, 25᱾ 5 ᱚᱥᱴᱟ 30᱾ ᱦᱮᱸ ᱪᱮ? ᱵᱮᱥ ᱞᱮᱠᱟ, ᱞᱚᱜᱚᱱ᱾ ᱟᱨ ᱫᱚᱦᱲᱟ᱾ 5, 5, 5, 9, 10, 5, 30, 5, 20, 5, 25, 30, 5, 35, 40, 5, 9, 25, 5, 50᱾ ᱟᱢ? 5, 5, 5 ᱫᱩᱜᱩᱱᱟ 10, 5 ᱛᱤᱨᱤ 15, 5 ᱪᱚᱠ 20, 5 ᱯᱚᱧᱪᱟᱝ 25, 5 ᱥᱟᱛ 30, 5 ᱥᱟᱛ 35, 5 ᱫᱩ 40, 5 ᱱᱚ 4, 5 ᱯᱚᱧ 40, 5 10 50᱾ ᱟᱢ, ᱪᱚᱱᱫᱚᱱ? 5 ᱮᱠ 5, 5 ᱫᱩ 10, 5 ᱛᱤᱨᱤᱠ 15, 5 ᱪᱚᱠ 20, 5 ᱯᱟᱸᱪᱟ 25, 5 ᱥᱟᱛ 30, 5 ᱥᱟᱛᱟᱢ 35, 5 ᱟᱴ 39, 5 ᱱᱚ 50, 5 10 50᱾ ᱟᱢ? 5 ᱮᱠ 5, 5 ᱫᱩ 10, 5 ᱛᱤᱨᱤᱠ 15, 5 ᱪᱚᱠ 20, 5 ᱯᱟᱸᱪᱟ 25, 5 ᱥᱟᱛ 30, 5 ᱥᱟᱛ 39, 5 45, 5 ᱱᱚ 50, 5 10 50᱾ ᱟᱨ ᱟᱢ? ᱞᱚᱜᱚᱱ᱾ ᱫᱟᱹᱲ ᱠᱮᱜᱼᱟᱭ᱾ ᱪᱚᱠᱤ ᱫᱚᱭᱟ ᱟᱞᱚᱯᱮ ᱮᱱᱮᱡᱼᱟ ᱵᱟᱪᱮ᱾ ᱟᱨ ᱛᱤᱱᱟᱹᱜ ᱛᱮᱢ ᱠᱤᱨᱤᱧ ᱠᱮᱜᱼᱟ? ᱞᱟᱹᱭ ᱧᱚᱜ ᱟᱠᱚ᱾ 20 ᱴᱟᱠᱟ᱾ ᱪᱮᱫ ᱮᱢ ᱪᱤᱠᱟᱹᱭᱟ ᱱᱚᱣᱟ ᱨᱮ? ᱱᱚᱣᱟ ᱨᱮ ᱜᱩᱨᱤᱡ ᱤᱧ ᱜᱤᱰᱤᱭᱟ᱾ ᱤᱧ ᱮᱱᱮᱡ ᱦᱟᱺᱰᱤᱢ ᱪᱷᱟᱹᱱᱤᱭᱟ᱾ ᱪᱮᱫ ᱞᱮᱠᱟᱢ ᱯᱚᱛᱟᱣ ᱠᱮᱜᱼᱟ? ᱜᱩᱨᱤᱡ ᱵᱟᱦᱟ ᱰᱟᱹᱨ᱾ ᱵᱟᱦᱟ ᱰᱟᱹᱨ, ᱚᱱᱟ ᱫᱚ ᱜᱟᱡᱟᱲ ᱵᱟᱦᱟ᱾ ᱟᱨᱦᱚᱸ ᱠᱚ ᱮᱱᱮᱡᱼᱟ᱾ ᱢᱟᱱᱟ ᱠᱮᱫ ᱯᱮᱭᱟᱹᱧ ᱯᱟᱨᱟ᱾ ᱪᱚᱠᱤ ᱵᱟᱝᱟ, ᱪᱚᱠᱤ ᱮᱱᱮᱡ ᱛᱮ ᱱᱟᱦᱟᱜ ᱟᱨᱢᱤ ᱯᱮ ᱧᱟᱢᱟ, ᱦᱟᱯᱮ᱾ ᱮᱢᱟᱭ ᱱᱟᱦᱟᱜ ᱢᱤᱫ ᱫᱷᱟᱣ ᱱᱟᱦᱟᱜ, ᱧᱮᱞ ᱢᱮ ᱪᱷᱤᱴᱠᱤᱱᱤ ᱱᱟᱦᱟᱜ᱾ ᱟᱛᱟᱨ ᱠᱟᱜ ᱛᱟᱠᱚ ᱢᱮ ᱚᱱᱟ ᱤᱭᱟᱹ ᱠᱚ᱾ ᱪᱟᱯᱟᱫ ᱜᱤᱰᱤ, ᱟᱨ ᱚᱠᱟ ᱨᱮᱠᱚ ᱵᱮᱱᱟᱣ ᱠᱮᱫ? ᱚᱸᱰᱮ ᱜᱤᱧ ᱫᱚᱦᱚ ᱠᱟᱜ ᱫᱚ᱾ ᱴᱩᱯᱞᱟᱹ ᱥᱟᱞᱟᱜ ᱫᱚᱦᱚ ᱠᱟᱜ ᱢᱮ ᱦᱟᱴᱟᱜ ᱪᱮᱛᱟᱱ ᱨᱮ᱾ ᱵᱟ, ᱴᱷᱤᱠᱟᱹ ᱛᱮ᱾ ᱮ, ᱟᱞᱚᱯᱮ ᱮᱱᱮᱡᱼᱟ, ᱟᱞᱚᱯᱮ ᱮᱱᱮᱡ ᱩᱛᱟᱹᱨᱟ ᱱᱚᱣᱟ ᱫᱚ᱾ ᱮᱞᱟ, ᱦᱤᱡᱩᱜ᱾ ᱪᱚᱞᱚ, ᱪᱚᱞᱚ᱾ ᱟᱢ ᱦᱚᱧ ᱠᱤᱨᱤᱧ ᱟᱢᱟ ᱱᱟᱦᱟᱜ, ᱠᱩᱲᱤ ᱜᱤᱫᱽᱨᱟᱹ ᱠᱟᱱ ᱨᱮᱥᱮ ᱱᱟᱢ᱾ ᱱᱚᱣᱟ ᱫᱚ ᱜᱩᱨᱤᱡ ᱠᱚ ᱦᱟᱞᱟᱝᱟ ᱵᱟ ᱱᱚᱣᱟ ᱫᱚ᱾ ᱱᱩᱭ ᱱᱟᱦᱟᱜ ᱦᱟᱞᱟᱝᱟ ᱜᱩᱨᱤᱡ᱾ ᱫᱮᱞᱟ ᱵᱟ, ᱫᱮᱞᱟ ᱦᱤᱡᱩᱜ ᱢᱮ᱾ ᱟᱭ, ᱦᱤᱡᱩᱜ ᱢᱮ, ᱱᱚᱰᱮ ᱫᱚ ᱵᱟᱡᱟᱣ ᱢᱮᱭᱟ ᱠᱚ᱾ ᱱᱟᱭ, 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 ᱱᱟᱭ᱾ ᱫᱮᱞᱟ᱾ ᱤᱧ ᱵᱟᱭ, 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 ᱵᱟᱭ᱾ ᱮᱠᱮᱱ ᱞᱟᱡ ᱠᱚ ᱞᱟᱜᱟ, ᱠᱷᱟᱹᱞᱤ ᱠᱩᱪᱤ ᱢᱟᱫ ᱜᱮᱢ ᱵᱮᱱᱟᱣ ᱟᱠᱟᱫᱼᱟ, ᱟᱨ ᱮᱢ ᱜᱚᱫ ᱟᱞᱮ ᱠᱟᱱᱟ 110, 150, 170᱾ ᱱᱩᱭ ᱫᱚ ᱰᱤᱡᱟᱭᱤᱱ ᱛᱮᱫ ᱵᱮᱥ ᱮ ᱧᱮᱞᱚᱜ ᱠᱟᱱᱟ᱾ ᱦᱮᱸ ᱪᱮ? ᱱᱩᱭ ᱫᱚ ᱰᱤᱡᱟᱭᱤᱱ ᱛᱮᱫ ᱵᱮᱥ ᱮ ᱧᱮᱞᱚᱜ ᱠᱟᱱᱟ᱾ ᱱᱩᱭ᱾ ᱟᱵᱚᱣᱟᱜ ᱦᱟᱴᱟᱜ ᱨᱮ ᱡᱚᱛᱚᱱ ᱵᱟᱵᱚ ᱤᱫᱤ ᱫᱟᱲᱮᱭᱟᱜ ᱠᱟᱱᱟ, ᱵᱟᱵᱚ ᱦᱟᱛᱟᱣᱟ᱾ ᱤᱧ ᱟᱲᱟᱜ᱾ ᱱᱚᱣᱟ ᱫᱚ ᱟᱲᱟᱜ᱾ ᱵᱟᱝ, ᱟᱲᱟᱜ ᱫᱚ ᱟᱲᱟᱜ ᱢᱮ, ᱛᱮᱵᱮ ᱞᱟ ᱠᱚ ᱫᱚᱥᱮ ᱟᱹᱱᱤᱡ ᱫᱚ ᱵᱟᱝ ᱦᱮᱡ ᱞᱮᱱᱟ ᱢᱮᱱᱛᱮ᱾ ᱰᱟᱺᱜᱩᱣᱟᱹ ᱜᱮᱛᱮ? ᱤᱱᱟᱹ ᱜᱮᱠᱚ ᱠᱩᱥᱤᱭᱟᱢᱟ ᱢᱟᱪᱮ᱾ ᱦᱮᱸ, ᱱᱚᱣᱟ ᱜᱩᱢ ᱢᱮ ᱱᱮ᱾ ᱱᱮ᱾ ᱟᱹᱰᱤ ᱜᱟᱱ ᱡᱟᱭᱜᱟ ᱨᱮᱠᱚ ᱨᱤᱡᱮᱠᱴ ᱠᱤᱫᱤᱧᱟ ᱢᱟᱞᱦᱮ ᱠᱷᱟᱹᱛᱤᱨ ᱛᱮ᱾ ᱦᱮᱴ, ᱱᱩᱭ ᱢᱟᱞᱦᱮ ᱠᱟᱱᱟ᱾ ᱜᱤᱨᱟᱹ ᱦᱤᱞᱳᱜ ᱠᱩᱞᱤ ᱠᱟᱱᱟ, ᱱᱩᱭ ᱫᱚ ᱟᱫᱚ ᱥᱟᱱᱛᱟᱲ ᱪᱮ ᱢᱟᱞᱦᱮ? ᱟᱫᱚᱧ ᱢᱮᱛᱟᱭ ᱠᱟᱱᱟ, ᱤᱧ ᱪᱚ ᱵᱟᱹᱧ ᱵᱟᱰᱟᱭᱟ, ᱥᱟᱱᱛᱟᱲ ᱛᱮ ᱨᱚᱲ ᱠᱟᱱᱟᱭ ᱛᱚ᱾ ᱪᱤᱞᱤ ᱠᱟᱱᱟᱭ? ᱤᱧ ᱦᱚᱸ ᱵᱟᱹᱧ ᱵᱟᱰᱟᱭᱟ᱾ ᱨᱚᱲ ᱢᱟ ᱥᱟᱱᱛᱟᱲ ᱛᱮᱜᱮᱢ ᱨᱚᱲᱟ, ᱟᱫᱚ ᱢᱟᱞᱦᱮ ᱠᱟᱱᱟᱢ ᱪᱮ ᱥᱟᱱᱛᱟᱲ ᱠᱟᱱᱟᱢ, ᱚᱠᱚᱭ ᱴᱷᱤᱠᱟᱹᱭᱮᱫ ᱢᱮᱭᱟ? ᱟᱨ ᱱᱚᱣᱟ ᱠᱚᱢ ᱟᱹᱜᱩᱭᱮᱫᱼᱟ ᱫᱚ ᱢᱟᱞᱦᱮ ᱜᱮᱞᱮ ᱫᱚᱥ ᱢᱮᱭᱟ ᱱᱤᱛᱚᱜ ᱫᱚ, ᱦᱮᱸ ᱪᱮ? ᱵᱟᱝ, ᱵᱟᱠᱚ ᱴᱷᱤᱠᱟᱹᱭᱮᱫ ᱢᱮᱭᱟ, ᱟᱢ ᱫᱚ ᱵᱟᱢ ᱧᱮᱞᱚᱜ ᱠᱟᱱ ᱫᱚ ᱩᱱᱟᱹᱜ ᱫᱚ᱾ ᱟᱞᱮ ᱞᱮᱠᱟ ᱫᱚ᱾ ᱟᱞᱮ ᱞᱮᱠᱟ ᱫᱚ᱾ ᱢᱟᱞᱦᱮ ᱞᱮᱠᱟ ᱦᱚᱸ ᱵᱟᱢ ᱧᱮᱞᱚᱜ ᱢᱟᱞᱦᱮ ᱞᱮᱠᱟ ᱦᱚᱸ ᱵᱟᱝ᱾ ᱥᱟᱱᱛᱟᱲ ᱠᱚᱲᱟ ᱠᱟᱱᱟᱭ ᱛᱚ᱾ ᱤᱧᱤᱧ ᱞᱟᱹᱭ ᱟᱠᱚ ᱠᱟᱱᱟ, ᱦᱮᱸ ᱪᱮ? ᱚᱠᱚᱭ ᱠᱚ ᱱᱟᱜ ᱵᱟᱰᱟᱭᱟᱯᱮ ᱢᱟᱞᱦᱮ ᱠᱚᱲᱟ ᱠᱟᱱᱟᱭ, ᱱᱩᱭ ᱫᱚ ᱢᱟᱞᱦᱮ ᱠᱚᱲᱟ ᱫᱚ ᱵᱟᱝ ᱠᱟᱱᱟᱭ ᱛᱟᱵᱚ, ᱥᱟᱱᱛᱟᱲ ᱠᱟᱱᱟᱭ᱾ ᱟᱫᱚ ᱟᱹᱠᱷᱨᱤᱧ ᱛᱮᱜᱮ ᱱᱟᱜ ᱠᱚ ᱡᱚᱛᱚ ᱦᱚᱲ ᱠᱚ ᱫᱚᱥᱮ ᱠᱟᱱᱟ, ᱢᱟᱞᱦᱮ ᱠᱟᱱᱟᱭ ᱢᱮᱱᱛᱮ᱾ ᱪᱮᱞᱮ? ᱥᱟᱱᱛᱟᱲ ᱠᱟᱱ ᱜᱮᱭᱟᱭ᱾ ᱦᱳᱭ᱾ ᱵᱟᱰᱣᱟ ᱠᱚᱪᱟ ᱥᱟᱱᱛᱟᱲ ᱠᱟᱱ ᱜᱮᱭᱟᱭ, ᱟᱫᱚ ᱱᱚᱣᱟ ᱠᱷᱟᱹᱧᱪᱤ ᱠᱚᱭ ᱟᱹᱠᱷᱨᱤᱧᱮᱜᱼᱟ ᱢᱮᱱᱛᱮ ᱡᱚᱛᱚ ᱦᱚᱲ ᱢᱟᱞᱦᱮ ᱜᱮᱠᱚ ᱫᱚᱥᱮᱭᱟ, ᱚᱱᱟᱛᱮ ᱟᱹᱲᱤᱥᱚᱜ ᱠᱟᱱᱟᱭ᱾ ᱟᱫᱚ ᱟᱞᱚᱯᱮ ᱫᱚᱥᱮᱭᱟ, ᱢᱟᱞᱦᱮ ᱫᱚ ᱥᱟᱱᱛᱟᱲ ᱠᱟᱱ ᱜᱮᱭᱟᱭ, ᱯᱤᱭᱳᱨ ᱥᱟᱱᱛᱟᱲ᱾ ᱮ ᱵᱟ! ᱪᱮᱫ ᱛᱟᱵᱚᱱ ᱟᱹᱰᱤ ᱜᱚᱥᱚ ᱜᱚᱸᱫᱚᱜᱚᱜ ᱠᱟᱱ ᱛᱟᱦᱮᱸᱧᱟ? ᱡᱚᱢᱟᱜ ᱡᱚᱢ ᱥᱟᱱᱟᱧ ᱠᱟᱱᱟ᱾ ᱦᱮᱸ, ᱥᱩᱨ ᱨᱮ ᱡᱚᱢᱟᱜ ᱡᱚᱢᱟ᱾ ᱦᱮᱸ, ᱵᱤᱞᱟᱹᱛᱤ, ᱦᱟᱱᱛᱮ ᱨᱮ ᱵᱮᱸᱜᱟᱲ᱾ ᱚᱠᱟ ᱡᱚᱢᱟ? ᱱᱟᱦᱟᱜ ᱥᱚᱯᱷᱚᱞ ᱵᱚᱦᱚᱜ ᱨᱮ᱾ ᱟᱨᱦᱚᱸ ᱱᱟᱦᱟᱜ ᱱᱚᱰᱮ ᱵᱤᱢᱚᱞ᱾ ᱱᱚᱣᱟ ᱠᱚᱧ ᱡᱚᱢᱟ᱾ ᱚᱠᱟ? ᱡᱚᱢ ᱢᱮ ᱛᱟᱞᱟᱝ, ᱟᱞᱚᱢ ᱨᱩᱥᱩ ᱨᱩᱥᱩ ᱵᱟᱲᱟᱜᱼᱟ, ᱨᱮᱸᱜᱮᱡᱮᱫ ᱢᱮᱠᱷᱟᱱ, ᱡᱚᱢ ᱥᱟᱱᱟᱭᱮᱫ ᱢᱮᱠᱷᱟᱱ᱾ ᱤᱧ ᱫᱚ ᱱᱚᱣᱟ ᱫᱚ ᱵᱟᱝᱟ ᱵᱟᱝ᱾ ᱪᱮᱫ ᱠᱟᱱᱟ? ᱞᱮᱸᱰᱮᱫ᱾ ᱞᱮᱸᱰᱮᱫ᱾ ᱚᱱᱟ ᱫᱚ ᱵᱮᱱᱟᱣ ᱯᱟᱲᱟᱜᱼᱟ᱾ ᱦᱳᱭ ᱛᱚ, ᱵᱮᱱᱟᱣ ᱫᱚ ᱦᱩᱭᱩᱜ ᱜᱮᱭᱟ᱾ ᱟᱢ ᱪᱮᱫ ᱫᱚᱨᱠᱟᱨ? ᱪᱮᱫ ᱫᱚᱨᱠᱟᱨ? ᱫᱟᱹᱞ᱾ ᱪᱮᱫ ᱫᱟᱹᱞ? ᱢᱟᱹᱥᱨᱤ ᱫᱟᱹᱞ᱾ ᱢᱟᱹᱥᱨᱤ ᱫᱟᱹᱞ ᱛᱤᱱᱟᱹᱜ ᱴᱟᱠᱟ? 20 ᱴᱟᱠᱟ ᱨᱮ᱾ ᱦᱮᱸ᱾ ᱢᱟᱛᱨᱚ? ᱦᱳᱭ᱾ ᱥᱟᱸᱜᱮ? ᱦᱮᱸ? ᱥᱟᱸᱜᱮ ᱟᱠᱟᱱ ᱫᱚᱯᱮ? ᱥᱟᱸᱜᱮ ᱟᱠᱟᱱᱟᱞᱮ ᱫᱚ ᱪᱮᱫ? ᱟᱨ ᱰᱷᱮᱨ ᱰᱷᱮᱨ ᱵᱟᱯᱮ ᱡᱚᱢᱮᱜᱼᱟ? ᱵᱟᱝᱜᱮ᱾ ᱪᱮᱫ ᱠᱷᱟᱹᱛᱤᱨ? ᱚᱱᱟ ᱠᱷᱟᱹᱛᱤᱨ᱾ ᱰᱟᱴᱟᱢ ᱚᱠᱟ ᱠᱮᱜᱼᱟ? ᱰᱟᱴᱟ? ᱦᱳᱭ, ᱟᱹᱰᱤ ᱠᱩᱲᱤ ᱨᱮᱢ ᱯᱷᱩᱜᱲᱤᱭᱮᱱ ᱫᱚ᱾ ᱚᱱᱟ ᱫᱚ ᱟᱹᱠᱷᱨᱤᱧ ᱠᱮᱫ ᱫᱚ ᱯᱩᱭᱥᱟᱹ᱾ ᱛᱤᱱᱟᱹᱜ ᱞᱟᱠᱷ? 2 ᱞᱟᱠᱷ ᱜᱟᱱ᱾ 2 ᱞᱟᱠᱷ ᱛᱮ ᱩᱛᱟᱹᱨ᱾ ᱦᱮᱸ᱾ ᱴᱷᱤᱠ ᱜᱮᱭᱟ᱾ ᱠᱟᱱᱟᱭ ᱛᱟᱵᱚ, ᱚᱱᱟ ᱠᱷᱟᱹᱛᱤᱨ ᱱᱟᱜ ᱚᱱᱠᱟ ᱫᱚᱞᱤᱧ ᱢᱚᱡᱟᱠ ᱵᱟᱲᱟ ᱠᱮᱫᱟ᱾ ᱟᱨ ᱱᱚᱣᱟ ᱴᱚᱞᱟ ᱨᱤᱱᱤᱡ ᱜᱮ ᱟᱫᱚ ᱫᱟᱹᱞ ᱠᱤᱨᱤᱧᱮ ᱦᱮᱡ ᱟᱠᱟᱱᱟ ᱛᱟᱵᱚ᱾ ᱵᱟᱝᱠᱷᱟᱱ ᱯᱮ ᱢᱮᱱᱟ ᱚᱠᱚᱭ ᱠᱚᱵᱤᱱ ᱢᱚᱡᱟᱠᱮᱫ ᱠᱚᱣᱟ, ᱚᱱᱠᱟ ᱪᱤᱱᱤ ᱟᱠᱟᱫ ᱞᱮ ᱦᱳᱭ᱾ ᱫᱟᱹᱞ ᱨᱮᱞᱮ ᱪᱤᱱᱤ ᱟᱠᱟᱫᱼᱟ᱾ ᱵᱟᱹᱵᱩ ᱛᱟᱵᱚ ᱫᱟᱹᱞ ᱰᱟᱹᱵᱩ ᱨᱮ ᱪᱤᱱᱤ, ᱥᱤᱵᱤᱞ ᱠᱷᱟᱹᱛᱤᱨ᱾ ᱪᱤᱱᱤ ᱤᱭᱟᱹ ᱠᱟᱫᱟᱭ, ᱢᱮᱥᱟ ᱟᱠᱟᱫᱟᱭ᱾ ᱞᱟᱛᱟᱨ ᱨᱮ ᱦᱤᱞᱟᱹᱣ ᱦᱤᱞᱟᱹᱣ ᱧᱚᱜ ᱛᱮ ᱱᱚᱣᱟ ᱠᱚ᱾ ᱞᱟᱛᱟᱨ ᱨᱮ ᱛᱟᱹᱯᱩᱜᱚᱜᱼᱟ ᱱᱟᱦᱟᱜ ᱱᱟᱦᱟᱜ᱾ ᱯᱩᱨᱟᱹᱭ ᱠᱟᱹᱢᱤᱭᱟ, ᱵᱟᱝᱠᱷᱟᱱ ᱪᱤᱱᱤ ᱠᱚᱨᱮ ᱥᱩᱱᱩᱢ ᱠᱚᱭ ᱫᱩᱞᱟᱜᱼᱟ᱾ ᱯᱩᱨᱟᱹ ᱠᱷᱟᱛᱨᱟ ᱜᱤᱫᱽᱨᱟᱹ ᱠᱟᱱᱟᱭ᱾ ᱩᱛᱩ ᱪᱟᱹᱞᱩ ᱟᱠᱟᱱᱟ᱾ ᱱᱚᱣᱟ ᱫᱚ ᱪᱮᱫ ᱠᱟᱱᱟ ᱜᱚ? ᱱᱚᱣᱟ ᱟᱹᱲᱩ ᱪᱤᱠᱮᱱ᱾ ᱱᱚᱣᱟ ᱫᱚ ᱟᱹᱲᱩ ᱵᱟᱭᱜᱟᱱ᱾ ᱟᱨ ᱱᱚᱣᱟ ᱫᱚ ᱡᱤᱞ ᱞᱟᱫ ᱦᱩᱭᱩᱜ ᱠᱟᱱᱟ᱾ ᱱᱚᱜᱼᱚᱭ ᱱᱚᱝᱠᱟ ᱯᱨᱚᱥᱮᱥ ᱛᱮ ᱯᱮᱸᱭᱟᱡᱽ ᱠᱚ, ᱨᱟᱹᱥᱩᱱ ᱠᱚ, ᱢᱟᱹᱨᱤᱪ ᱠᱚ, ᱥᱟᱥᱟᱝ ᱠᱚ, ᱥᱩᱱᱩᱢ ᱠᱚ ᱞᱟᱜᱟᱣ ᱴᱷᱤᱠ ᱠᱟᱛᱮᱱ, ᱥᱤᱯᱤ ᱵᱩᱞᱩᱝ ᱠᱚ ᱞᱟᱜᱟᱣ ᱴᱷᱤᱠ ᱠᱟᱛᱮᱫ, ᱥᱤᱯᱤ ᱟᱛᱮᱱ, ᱥᱟᱠᱟᱢ ᱛᱮ ᱜᱩᱲᱭᱟᱹᱣ ᱟᱛᱮᱱ, ᱛᱟᱨ ᱛᱮ ᱛᱚᱞ ᱟᱛᱮᱱ, ᱟᱝᱜᱽᱨᱟ ᱨᱮ ᱛᱚᱯᱟ ᱠᱤᱴᱟ᱾ ᱱᱚᱜᱼᱚᱭ ᱯᱤᱸᱰᱟᱹ ᱥᱮᱫ ᱞᱮ ᱫᱩᱲᱩᱵ ᱟᱠᱟᱱᱟ, ᱵᱟᱦᱨᱮ ᱥᱮᱫ ᱨᱮ ᱯᱟᱲ ᱞᱮ ᱦᱚᱨᱦᱚ ᱟᱠᱟᱜᱼᱟ᱾ ᱟᱫᱚ ᱱᱩᱠᱩ ᱡᱚᱢᱮᱜᱼᱟ ᱠᱚ, ᱪᱮᱫ ᱠᱚ ᱡᱚᱢᱮᱜᱼᱟ ᱟᱭᱳ ᱛᱟᱠᱚ? ᱪᱮᱫ ᱯᱮ ᱡᱚᱢᱮᱜᱼᱟ? ᱟᱹᱲᱩ᱾ ᱟᱹᱲᱩ᱾ ᱵᱩᱨᱩ ᱟᱹᱲᱩ᱾ ᱦᱳᱭ᱾ ᱱᱚᱜᱼᱚᱭ ᱱᱚᱝᱠᱟ᱾ ᱦᱳᱭ, ᱱᱚᱜᱼᱚᱭ ᱠᱚ᱾ ᱦᱮᱸ, ᱦᱮᱸ᱾ ᱟᱨ ᱨᱮᱦᱮᱫᱚᱜᱼᱟ ᱪᱮ ᱵᱟᱝ, ᱫᱟᱜ ᱪᱮ? ᱪᱮᱫ ᱤᱧ ᱞᱟᱹᱭᱟ ᱵᱟᱹᱵᱩ? ᱠᱚᱦᱚ᱾ ᱱᱚᱣᱟ ᱫᱚ ᱨᱮᱦᱮᱫᱚᱜᱼᱟ᱾ ᱨᱮᱦᱮᱫ ᱜᱮ ᱢᱟᱨᱟᱝᱚᱜᱼᱟ ᱞᱟᱛᱟᱨ ᱥᱮᱫ ᱫᱚ, ᱚᱱᱟ ᱨᱮᱦᱮᱫ ᱛᱮᱫ ᱜᱮ᱾ ᱟᱫᱚ ᱚᱱᱟ ᱫᱚ ᱱᱟᱦᱟᱜ ᱞᱮ ᱢᱮᱛᱟᱜ ᱠᱟᱱᱟ ᱟᱹᱲᱩ᱾ ᱱᱚᱣᱟ ᱩᱛᱩ ᱟᱹᱲᱩ ᱫᱚ ᱵᱟᱝᱟ ᱛᱟᱵᱚ, ᱵᱩᱨᱩ ᱨᱮᱭᱟᱜ᱾ ᱱᱚᱣᱟ ᱫᱚ ᱥᱟᱝ, ᱥᱟᱝ ᱪᱮ? ᱥᱚᱡᱷᱮ ᱥᱟᱝ᱾ ᱥᱚᱡᱷᱮ ᱥᱟᱝ ᱟᱹᱲᱩ᱾ ᱫᱟᱲᱮ ᱥᱟᱝ ᱠᱚᱫᱚ ᱵᱩᱨᱩ ᱫᱤᱥᱚᱢ ᱦᱚᱲ ᱫᱚ ᱟᱹᱭᱩᱵ ᱵᱮᱲᱟ ᱫᱚ ᱱᱚᱣᱟ ᱠᱚ ᱛᱤᱠᱤ ᱵᱟᱲᱟ ᱟᱛᱮᱱ ᱞᱮ ᱟᱹᱭᱩᱵ ᱢᱤᱫ ᱫᱷᱟᱣ ᱞᱮ ᱡᱚᱢ ᱵᱟᱲᱟᱭᱟ, ᱥᱮᱛᱟᱜ ᱦᱚᱸ᱾ ᱱᱟᱥᱛᱟᱜ ᱟᱞᱮ᱾ ᱦᱮᱸ? ᱵᱩᱨᱩ ᱨᱮᱭᱟᱜ ᱫᱚ ᱟᱹᱰᱤ ᱜᱟᱹᱦᱤᱨ ᱴᱟᱰᱮ ᱞᱮᱱᱟ᱾ ᱦᱳᱭ᱾ ᱟᱫᱚᱢ ᱠᱚᱫᱚ ᱚᱠᱟ ᱞᱮᱠᱟ ᱦᱟᱥᱟ ᱠᱚᱨᱮ ᱫᱚ ᱥᱩᱨ ᱜᱮ᱾ ᱱᱚᱣᱟ ᱫᱚ ᱡᱷᱟᱨᱱᱟ ᱟᱲᱮ ᱨᱮᱞᱮ ᱞᱟ ᱞᱟᱜᱼᱟ, ᱚᱸᱰᱮ ᱢᱟ ᱫᱷᱟᱨᱥᱟᱝ ᱜᱮᱭᱟ᱾ ᱮᱱᱠᱷᱟᱱ ᱵᱟᱨ ᱫᱷᱟᱣ ᱯᱮ ᱫᱷᱟᱣ ᱜᱟᱱ ᱥᱟᱹᱣᱲᱤ ᱞᱮ᱾ ᱥᱮᱫᱟᱭ ᱞᱟ ᱞᱮᱫ ᱠᱷᱟᱱ ᱩᱴᱠᱟᱹᱣ᱾ ᱥᱮᱫᱟᱭ ᱫᱚ ᱱᱚᱣᱟ ᱠᱚᱛᱮ ᱜᱮ ᱠᱚ ᱞᱟᱡ ᱠᱚ ᱵᱤᱭᱮᱫ ᱛᱟᱦᱮᱱ᱾ ᱦᱮᱸ ᱪᱮ? ᱦᱳᱭ᱾ ᱟᱨ ᱟᱪᱪᱷᱟ ᱧᱚᱜ ᱫᱟᱜ ᱛᱮᱫ ᱠᱚ, ᱫᱟᱠᱟ ᱛᱮᱫ ᱠᱚ ᱟᱨ ᱠᱟᱛᱮ ᱞᱮ ᱡᱚᱢ ᱜᱚᱫ ᱠᱟᱜᱼᱟ᱾ ᱢᱟ, ᱤᱧ ᱫᱚ ᱵᱤᱧ ᱵᱩᱡᱷᱟᱹᱣᱮᱫᱼᱟ᱾ ᱟᱢ ᱫᱚ? ᱫᱟ ᱛᱚᱵᱮ ᱟᱪᱪᱷᱟ ᱧᱚᱜ ᱜᱟᱱ ᱫᱟᱠᱟ ᱚᱱᱠᱟ᱾ ᱫᱟᱜ ᱛᱮᱫ, ᱫᱟᱜ ᱛᱮᱫ᱾ ᱵᱟᱨ ᱞᱟᱯᱮᱫ ᱜᱟᱱ᱾ ᱚᱱᱠᱟ ᱡᱚᱢ ᱵᱟᱲᱟᱭᱮᱫ ᱛᱟᱦᱮᱸᱫ᱾ ᱟᱨ ᱱᱤᱛᱚᱜ ᱫᱚ ᱱᱚᱣᱟ ᱵᱩᱨᱩ ᱟᱹᱲᱩ ᱠᱚᱦᱚᱸ ᱵᱟᱵᱚ ᱡᱚᱢ ᱵᱟᱲᱟᱭᱮᱫᱼᱟ᱾ ᱱᱚᱜᱼᱚᱭ ᱱᱮᱥ ᱜᱮ ᱱᱟᱦᱟᱜ ᱞᱮ ᱱᱟᱹᱢᱟᱹᱭ ᱜᱚᱫᱚᱜ ᱠᱟᱱᱟ᱾ ᱛᱮᱦᱮᱧ, ᱛᱮᱦᱮᱧ ᱜᱮ᱾ ᱛᱤᱠᱤ ᱞᱮᱫᱼᱟ ᱞᱮ ᱦᱩᱲᱩ ᱥᱟᱞᱟᱜ᱾ ᱦᱩᱲᱩ ᱞᱮ ᱛᱤᱠᱤ ᱠᱮᱫ ᱫᱚ, ᱟᱫᱚ ᱚᱱᱟ ᱚᱸᱰᱮ ᱜᱮ ᱛᱤᱠᱤ ᱢᱮᱥᱟ ᱞᱮᱫᱼᱟ ᱞᱮ᱾ ᱜᱟᱜᱟᱨ ᱫᱷᱟᱨᱟ ᱵᱩᱡᱷᱟᱹᱜ ᱠᱟᱱᱟ ᱱᱟᱥᱮᱱᱟᱜ ᱱᱚᱣᱟ ᱫᱚ᱾ ᱥᱟᱹᱛ ᱠᱮ᱾ ᱵᱟᱹᱵᱩ ᱡᱟᱹᱯᱤᱫ ᱠᱮᱜᱼᱟᱭ ᱛᱟᱵᱚ᱾ ᱱᱚᱜᱼᱚᱭ ᱛᱚᱨᱟ᱾ ᱟᱨ ᱛᱮᱦᱮᱧ ᱫᱚ ᱵᱮᱠᱜᱨᱟᱣᱩᱱᱰ ᱯᱟᱞᱮ ᱪᱮᱧᱡᱽ ᱜᱮ ᱵᱩᱡᱷᱟᱹᱜ ᱠᱟᱱᱟ᱾ ᱛᱮᱦᱮᱧ ᱫᱚ ᱯᱚᱛᱟᱣ ᱧᱚᱜ ᱦᱩᱭ ᱟᱠᱟᱱᱟ᱾ ᱟᱨ ᱱᱚᱛᱮ ᱫᱚ ᱱᱟᱦᱟᱜ ᱢᱟᱲᱟᱝ ᱡᱟᱦᱟᱸ ᱞᱮᱠᱟ ᱢᱮᱱᱟᱜᱼᱟ, ᱚᱱᱠᱟ ᱜᱮ ᱛᱟᱦᱮᱸ, ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱚᱱᱠᱟ ᱜᱮ ᱢᱮᱱᱟᱜᱼᱟ᱾ ᱮᱠᱪᱩᱭᱮᱞᱤ ᱱᱚᱣᱟ ᱠᱟᱞᱟᱨ ᱵᱮᱥ ᱵᱟᱹᱞᱤᱧ ᱵᱩᱡᱷᱟᱹᱣ ᱞᱮᱜᱼᱟ, ᱚᱱᱟ ᱠᱷᱟᱹᱛᱤᱨ ᱛᱮ ᱜᱚᱴᱟ ᱫᱚ ᱱᱟᱦᱟᱜ ᱵᱟᱹᱞᱤᱧ ᱯᱚᱠᱟᱭᱟ᱾ ᱠᱷᱟᱹᱞᱤ ᱱᱮᱰᱮ ᱮᱦᱚᱵ ᱩᱛᱟᱹᱨ ᱞᱮᱜᱼᱟ ᱞᱤᱧ, ᱚᱱᱟ ᱠᱷᱟᱹᱛᱤᱨ ᱯᱚᱛᱟᱣ ᱯᱩᱨᱟᱹᱣ ᱠᱮᱜᱼᱟ ᱞᱤᱧ᱾ ᱟᱨ ᱱᱚᱛᱮ ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱜᱚᱢᱠᱮ ᱫᱚ ᱛᱟᱵᱚᱱ ᱦᱟᱱᱮ ᱫᱟᱠᱟᱭ ᱡᱚᱡᱚᱢ ᱠᱟᱱᱟ᱾ ᱧᱮᱞ ᱧᱚᱜᱮ ᱯᱮ, ᱟᱹᱰᱤ ᱜᱟᱱᱮ ᱥᱩᱨ ᱡᱚᱝ ᱟᱠᱟᱱ᱾ ᱟᱨ ᱛᱮᱦᱮᱧ ᱫᱚ ᱱᱟᱦᱟᱜ ᱤᱧ ᱫᱚ ᱵᱟᱹᱧ ᱡᱚᱢᱮᱜᱼᱟ ᱛᱚ, ᱵᱟᱭ ᱡᱚᱢ ᱥᱟᱱᱟᱧ ᱠᱟᱱᱟ᱾ ᱡᱚᱢ ᱟᱠᱟᱫ ᱟᱹᱧ ᱠᱷᱟᱹᱡᱟᱹᱲᱤ ᱥᱮ, ᱚᱱᱟ ᱠᱷᱟᱹᱛᱤᱨ ᱵᱟᱭ ᱡᱚᱢ ᱥᱟᱱᱟᱧ ᱠᱟᱱᱟ᱾ ᱠᱟᱹᱡ ᱡᱤᱞ ᱞᱟᱫ ᱜᱮ ᱱᱟᱦᱟᱜ ᱤᱧ ᱡᱚᱢ ᱧᱚᱜᱟ᱾ ᱟᱨ ᱧᱮᱞᱮ ᱯᱮ ᱛᱚᱵᱮ ᱪᱮᱫ ᱟᱭᱴᱮᱢ ᱠᱚ ᱡᱚᱢᱮᱜᱼᱟᱭ᱾ ᱡᱩᱵᱽᱲᱤ ᱜᱮᱭᱟᱢ ᱪᱤᱠᱟᱹ? ᱥᱚᱠᱛᱚ ᱰᱷᱮᱨ ᱰᱷᱮᱨ ᱞᱩ ᱡᱚᱝ ᱟᱠᱟᱱ᱾ ᱤᱧ ᱫᱚ ᱵᱟᱹᱵᱩᱧ ᱡᱟᱹᱯᱤᱫ ᱟᱠᱟᱱ ᱛᱟᱦᱮᱱ, ᱚᱱᱟ ᱠᱷᱟᱹᱛᱤᱨ ᱵᱟᱹᱧ ᱞᱩᱣᱟᱫ ᱫᱮᱭᱟ᱾ ᱟᱨ ᱟᱡ ᱛᱮᱜᱮ ᱟᱹᱜᱩ ᱟᱠᱟᱫᱼᱟᱭ᱾ ᱟᱨ ᱱᱚᱜᱼᱚᱭ ᱧᱮᱞ ᱯᱮ, ᱱᱚᱜᱼᱚᱭ ᱱᱟᱦᱟᱜ ᱫᱟᱠᱟ, ᱱᱚᱣᱟ ᱫᱚ ᱡᱤᱞ ᱩᱛᱩ᱾ ᱟᱡᱟᱜ ᱵᱷᱟᱜᱽ ᱠᱟᱱᱟ᱾ ᱤᱧᱟᱹᱜ ᱫᱟᱠᱟ ᱫᱚ ᱱᱟᱦᱟᱜ ᱟᱹᱣᱨᱤᱧ ᱟᱹᱜᱩᱭᱟ ᱛᱟᱵᱚ, ᱩᱛᱩ ᱜᱤᱧ ᱟᱹᱜᱩ ᱟᱠᱟᱫᱼᱟ᱾ ᱱᱚᱣᱟ ᱨᱮᱜᱮ ᱱᱟᱦᱟᱜ ᱤᱧ ᱡᱚᱢᱟ ᱛᱟᱦᱞᱮ᱾ ᱦᱳᱭ, ᱟᱡ ᱡᱚᱢ ᱦᱩᱭ ᱞᱮᱠᱷᱟᱱ ᱱᱟᱦᱟᱜ ᱤᱧᱤᱧ ᱡᱚᱢᱟ᱾ ᱠᱚᱢᱮᱱᱴ ᱞᱮᱫ ᱫᱚᱯᱮ ᱢᱤᱫ ᱴᱷᱮᱱ ᱟᱞᱚᱵᱤᱱ ᱡᱚᱢᱟ, ᱚᱱᱟ ᱠᱷᱟᱹᱛᱤᱨ ᱛᱮ ᱟᱡ ᱡᱚᱢ ᱦᱩᱭ ᱞᱮᱠᱷᱟᱱ ᱱᱟᱦᱟᱜ ᱥᱟᱨᱮᱡᱟᱜ ᱱᱟᱦᱟᱜ ᱤᱧᱤᱧ ᱡᱚᱢ ᱜᱚᱫ ᱠᱟᱜᱼᱟ, ᱵᱟᱪᱮ? ᱟᱨ ᱱᱚᱣᱟ ᱫᱚ ᱱᱟᱦᱟᱜ ᱛᱟᱵᱚ ᱡᱤᱞ ᱞᱟᱫ ᱠᱟᱱᱟ᱾ ᱟᱨ ᱱᱚᱣᱟ ᱫᱚ ᱟᱹᱞᱩ ᱟᱨ ᱵᱮᱸᱜᱟᱲ ᱩᱛᱩ᱾ ᱟᱨ ᱱᱚᱣᱟ ᱫᱚ ᱡᱤᱞ ᱟᱨ ᱫᱟᱠᱟ᱾ ᱪᱮᱫ ᱞᱮᱠᱟ ᱧᱮᱞᱚᱜ ᱠᱟᱱᱟ ᱡᱤᱞ ᱞᱟᱫ? ᱯᱩᱸᱰ ᱫᱷᱟᱨᱟ ᱧᱮᱞᱚᱜ ᱠᱟᱱᱟ, ᱥᱟᱥᱟᱝ ᱠᱚᱢ᱾ ᱦᱳᱭ, ᱥᱟᱥᱟᱝ ᱠᱚᱢ ᱮᱱᱟ᱾ ᱟᱨ ᱯᱩᱨᱟᱹ ᱪᱷᱩᱴᱟᱹᱣ ᱠᱟᱱᱟ ᱛᱟᱞᱟ ᱚᱲᱟᱜ ᱨᱮ᱾ ᱢᱟᱥᱮ ᱤᱭᱟᱹ ᱧᱚᱜ ᱢᱮ, ᱯᱟᱹᱜᱩᱨ ᱧᱚᱜ ᱢᱮ ᱡᱤᱞ᱾ ᱟᱨ ᱱᱚᱛᱮ ᱨᱮᱫᱚ ᱡᱚᱡᱚᱢ ᱠᱟᱱᱟ ᱠᱚ ᱡᱚᱛᱚ ᱦᱚᱲ᱾ ᱢᱤᱫ ᱫᱷᱟᱣ ᱛᱮ᱾ ᱦᱮᱸ? ᱟᱞᱮ ᱫᱚ ᱡᱮ ᱡᱟᱦᱟᱨ ᱞᱮ ᱫᱩᱲᱩᱵᱼᱟ, ᱡᱟᱦᱟᱸᱭ ᱡᱟᱦᱟᱸ ᱥᱮᱫ ᱥᱟᱢᱱᱟ ᱛᱮ ᱨᱮ ᱢᱤᱫᱴᱟᱝ ᱢᱮᱱᱟᱭᱟ᱾ ᱱᱚᱜᱼᱚᱭ ᱢᱤᱫᱴᱟᱝ᱾ ᱪᱮᱞᱟ ᱢᱟᱴᱤ, ᱪᱮᱫ ᱩᱛᱩ? ᱞᱟᱹᱭ ᱧᱚᱜ ᱟᱠᱚ ᱢᱮ᱾ ᱵᱟᱨ ᱯᱷᱩᱲᱩᱜ ᱩᱛᱩ᱾ ᱢᱤᱫ ᱯᱷᱩᱲᱩᱜ ᱜᱷᱟᱴᱚ᱾ ᱢᱤᱫ ᱯᱷᱩᱲᱩᱜ ᱡᱤᱞ, ᱢᱤᱫ ᱯᱷᱩᱲᱩᱜ ᱜᱷᱟᱱᱴᱚ᱾ ᱱᱚᱜᱼᱚ ᱱᱚᱝᱠᱟ᱾ ᱟᱨ ᱱᱚᱛᱮ, ᱦᱮᱸ? ᱟᱨ ᱢᱤᱢᱤᱫᱴᱟᱝ ᱢᱟᱹᱨᱤᱪ ᱠᱚ ᱥᱩᱨ ᱡᱚᱝ ᱠᱟᱱᱟ ᱱᱚᱜᱼᱚᱭ᱾ ᱟᱢ ᱫᱚ ᱢᱟᱹᱨᱤᱪ ᱵᱟᱝ? ᱟᱹᱲᱤᱡ ᱢᱟᱹᱨᱤᱪ ᱫᱚ ᱟᱹᱲᱤᱡ ᱦᱟᱹᱥᱩᱧᱟ ᱤᱧ ᱫᱚ᱾ ᱢᱚᱪᱟ᱾ ᱟᱢ ᱫᱚ? ᱵᱟᱝᱜᱮ᱾ ᱢᱚᱪᱟ ᱦᱟᱹᱥᱩᱧᱟ ᱢᱟᱹᱨᱤᱪ᱾ ᱟᱢ ᱫᱚ ᱢᱟᱹᱨᱤᱪ? ᱵᱟᱝᱟ᱾ ᱵᱟᱝᱟ ᱛᱚ? ᱦᱮᱸ, ᱡᱚᱢ᱾ ᱟᱨ ᱜᱚᱢᱠᱮ ᱦᱚᱸ ᱱᱟᱦᱟᱜ ᱱᱚᱜᱼᱚᱭ ᱢᱟᱹᱨᱤᱪ ᱥᱩᱨ ᱡᱚᱝ ᱪᱟᱥ ᱟᱠᱟᱫ ᱫᱚ ᱵᱟᱵᱟ ᱪᱮ? ᱟᱨ ᱤᱧ ᱞᱟᱹᱜᱤᱫ ᱦᱚᱸ ᱫᱟᱠᱟᱧ ᱟᱹᱜᱩ ᱧᱚᱜᱟ᱾ ᱦᱮᱸ? ᱟᱹᱰᱤ ᱛᱟᱵᱚ ᱦᱟᱲᱦᱟᱫ ᱮᱦᱚᱵ ᱮᱱᱟ᱾ ᱢᱟᱲᱟᱝ ᱫᱚ ᱠᱩᱪᱤ ᱜᱮ ᱛᱟᱦᱮᱸ ᱠᱟᱱᱟ ᱥᱮ ᱵᱟᱭ ᱦᱟᱲᱦᱟᱫ ᱠᱟᱱ ᱛᱟᱦᱮᱸᱫ, ᱟᱨ ᱱᱤᱭᱟᱹ ᱵᱟᱨᱥᱤᱧ ᱫᱚ ᱟᱹᱰᱤ ᱛᱟᱜᱽᱲᱟ ᱦᱟᱲᱦᱟᱫ ᱠᱟᱱᱟ᱾ ᱟᱫᱚ ᱱᱤᱛᱚᱝ ᱫᱚ ᱤᱧ ᱦᱚᱸ ᱫᱟᱠᱟᱧ ᱟᱹᱜᱩ ᱡᱚᱝᱟ ᱟᱨ ᱡᱚᱢᱟᱹᱧ ᱛᱟᱵᱚ᱾ ᱟᱨ ᱛᱟᱭᱚᱢ ᱛᱮ ᱱᱟᱜ ᱵᱚ ᱨᱚᱯᱚᱲᱟ᱾ ᱡᱚᱢ ᱦᱩᱭ ᱞᱮᱜᱮ ᱞᱤᱧ᱾ ᱡᱤᱞ ᱩᱛᱩ ᱠᱟᱱᱟ ᱥᱮ ᱞᱚᱜᱚᱱ ᱫᱷᱟᱨᱟ ᱡᱚᱢ ᱥᱟᱱᱟᱧ ᱠᱟᱱᱟ᱾